ᱦᱮᱞᱳ, ᱡᱚᱦᱟᱨ ᱜᱮ᱾ ᱟᱢᱟᱜ ᱞᱟᱭᱤᱯᱷ ᱨᱮᱱᱟᱜ ᱱᱤᱛᱚᱜ ᱦᱟᱞ ᱯᱷᱤᱞᱦᱟᱞ ᱪᱮᱫ ᱯᱞᱟᱴᱯᱷᱚᱨᱢ ᱢᱮᱱᱟᱜᱼᱟ, ᱡᱟᱦᱟᱸ ᱛᱮᱫᱚ ᱟᱢ ᱵᱚᱞᱮ ᱡᱟᱦᱟᱱᱟᱜ ᱟᱢ ᱢᱳᱴᱤᱵᱷᱮᱥᱚᱱ ᱮᱢ ᱮᱢ ᱫᱟᱲᱮᱭᱟᱠᱚᱣᱟ ᱡᱟᱦᱟᱸᱭ, ᱪᱮᱫ ᱯᱞᱟᱴᱯᱷᱚᱨᱢ ᱢᱮᱱᱟᱜ ᱛᱟᱢᱟ? ᱤᱧ ᱫᱷᱟᱹᱵᱤᱡ ᱫᱚ ᱠᱳᱭ ᱯᱞᱟᱴᱯᱷᱚᱨᱢ ᱵᱟᱹᱱᱩᱜᱼᱟ, ᱤᱧ ᱫᱚ ᱵᱚᱦᱩᱛ ᱦᱤ ᱠᱷᱟᱨᱟᱯ ᱥᱛᱷᱤᱛᱤ ᱜᱮ ᱦᱮᱱᱟᱜ, ᱦᱮᱸ ᱥᱮ᱾ ᱤᱧ ᱱᱤᱛᱚᱜ ᱱᱚᱣᱟ ᱨᱮ ᱢᱚᱛᱞᱚᱵ ᱵᱚᱦᱩᱛ ᱥᱚᱝᱜᱷᱚᱨᱥ ᱦᱩᱭᱩᱜ ᱠᱟᱱᱟ, ᱡᱟᱦᱟᱸ ᱫᱚ ᱱᱤᱛ ᱫᱚ ᱠᱳᱭ ᱢᱳᱴᱤᱵᱷᱮᱥᱚᱱ ᱵᱟᱹᱱᱩᱜᱼᱟ ᱤᱧᱟᱹᱜ ᱞᱟᱭᱤᱯᱷ ᱨᱮᱫᱚ, ᱦᱮᱸ ᱥᱮ᱾ ᱟᱪᱪᱷᱟ᱾ ᱠᱩᱪ ᱫᱤᱱ ᱵᱟᱫ ᱟᱜᱟᱨ ᱡᱩᱫᱤ ᱟᱢ ᱥᱚᱝᱜᱷᱚᱨᱥ ᱦᱮᱱᱟᱜ ᱵᱚᱦᱩᱛ ᱡᱟᱫᱟ᱾ ᱴᱷᱤᱠ, ᱟᱹᱰᱤ ᱱᱟᱯᱟᱭ ᱠᱟᱛᱷᱟ᱾ ᱟᱨ ᱠᱳᱭ ᱟᱢᱟᱜ ᱢᱟᱱᱮ ᱤᱭᱟᱹ ᱯᱞᱟᱴᱯᱷᱚᱨᱢ ᱵᱟᱹᱱᱩᱜᱼᱟ, ᱢᱮᱱᱠᱷᱟᱱ ᱟᱢ ᱱᱤᱭᱟᱹ ᱪᱟᱞᱟᱜ ᱠᱟᱱ ᱡᱩᱜᱽ ᱭᱟ ᱯᱷᱤᱨ ᱪᱟᱞᱟᱜ ᱠᱟᱱ ᱥᱤᱪᱩᱭᱮᱥᱚᱱ ᱠᱮ ᱚᱱᱩᱥᱟᱨ ᱟᱢ ᱪᱮᱫ ᱞᱟᱹᱞᱟᱹᱭ ᱥᱟᱱᱟ ᱢᱮᱭᱟ? ᱡᱟᱦᱟᱸᱭ ᱜᱮ ᱢᱟᱱᱮ ᱥᱴᱩᱰᱮᱱᱴ ᱭᱟ ᱯᱷᱨᱮᱱᱰ ᱦᱳ ᱭᱟ ᱡᱟᱦᱟᱸᱭ ᱜᱮ ᱢᱟᱱᱮ ᱟᱵᱚ ᱦᱤᱭᱩᱢᱮᱱ ᱦᱮᱱᱟᱜ ᱵᱚᱱ, ᱪᱮᱫ ᱥᱚᱱᱫᱮᱥ ᱮᱢ ᱥᱟᱱᱟ ᱢᱮᱭᱟ ᱱᱚᱣᱟ ᱪᱟᱞᱟᱜ ᱠᱟᱱ ᱡᱩᱜᱽ ᱠᱮ ᱥᱟᱛᱷ? ᱤᱧᱟᱹᱜ ᱫᱚ ᱱᱚᱣᱟ ᱜᱮ ᱡᱮ ᱡᱟᱦᱟᱸᱭ ᱜᱮ ᱡᱟᱦᱟᱱᱟᱜ ᱪᱷᱮᱛᱨᱚ ᱨᱮ ᱦᱮᱱᱟᱭ, ᱩᱱᱤ ᱫᱚ ᱡᱮᱢᱚᱱ ᱪᱮᱪᱮᱫᱚᱜ ᱛᱮᱜᱮ ᱛᱟᱦᱮᱱ ᱢᱟ᱾ ᱩᱱᱤ ᱜᱮ ᱢᱤᱫᱴᱮᱱ ᱥᱟᱹᱦᱤ ᱤᱱᱥᱟᱱ ᱫᱚ, ᱡᱟᱦᱟᱸᱭ ᱫᱚ ᱪᱮᱪᱮᱫᱚᱜ ᱛᱮᱜᱮ ᱛᱟᱦᱮᱱ, ᱡᱟᱦᱟᱸ ᱯᱷᱤᱞᱰ ᱨᱮᱜᱮ ᱦᱮᱱᱟᱭ, ᱪᱟᱦᱮ ᱚᱞᱚᱜ ᱠᱟᱱ, ᱪᱟᱦᱮ ᱠᱟᱹᱢᱤ ᱠᱟᱱ, ᱥᱮ ᱡᱟᱦᱟᱱᱟᱜ ᱜᱮ ᱪᱤᱠᱟᱹᱭᱮᱫ ᱠᱟᱱ, ᱡᱮᱢᱚᱱ ᱪᱮᱪᱮᱫᱚᱜ ᱛᱮᱜᱮ ᱛᱟᱦᱮᱱ, ᱜᱩᱡᱩᱜ ᱟᱹᱣᱨᱤ ᱦᱩᱭᱩᱜ ᱫᱷᱟᱹᱵᱤᱡ᱾ ᱟᱢᱟᱜ ᱚᱱᱩᱥᱟᱨ ᱱᱤᱛᱚᱜ ᱪᱟᱞᱟᱜ ᱠᱟᱱ ᱥᱤᱪᱩᱭᱮᱥᱚᱱ ᱠᱮ ᱚᱱᱩᱥᱟᱨ, ᱱᱮᱛᱟᱨᱮᱢ ᱧᱮᱞ ᱠᱚᱣᱟ ᱚᱞᱚᱜ ᱯᱟᱲᱦᱟᱜ ᱜᱤᱫᱽᱨᱟᱹ ᱦᱚᱸ ᱢᱟᱱᱮ ᱦᱟᱺᱰᱤ ᱢᱟᱛᱟᱞ ᱞᱮᱠᱟ ᱠᱚ ᱪᱮᱥᱴᱟᱭᱮᱫ ᱠᱟᱱᱟ᱾ ᱟᱭ ᱢᱤᱱ, ᱢᱚᱛᱞᱚᱵ ᱠᱟᱹᱴᱤᱡ ᱠᱟᱹᱴᱤᱡ ᱜᱤᱫᱽᱨᱟᱹ ᱥᱤᱜᱟᱨᱮᱴ ᱧᱩ, ᱵᱤᱲᱤ ᱧᱩ, ᱦᱟᱺᱰᱤ ᱯᱟᱹᱣᱨᱟᱹ ᱧᱩ, ᱛᱷᱟᱢᱟᱠᱩᱨ ᱡᱚᱢ, ᱛᱚ ᱩᱱᱠᱩ ᱠᱚ ᱞᱟᱹᱜᱤᱫ ᱪᱮᱫ ᱞᱟᱹᱭ ᱥᱟᱱᱟ ᱢᱮᱭᱟ? ᱩᱱᱠᱩ ᱫᱚ ᱤᱱᱵᱷᱟᱨᱢᱮᱱᱴ ᱚᱱᱠᱟ ᱜᱮᱠᱚ ᱧᱟᱢᱮᱫᱼᱟ, ᱚᱱᱟᱛᱮ ᱩᱱᱠᱩ ᱫᱚ ᱚᱱᱟ ᱠᱚ, ᱢᱮᱱᱠᱷᱟᱱ ᱩᱱᱠᱩ ᱫᱚ ᱯᱷᱤᱞᱦᱟᱞ ᱡᱟᱦᱟᱸ ᱠᱟᱹᱴᱤᱡ ᱜᱤᱫᱽᱨᱟᱹ ᱦᱮᱱᱟᱜ ᱠᱚᱣᱟ, ᱩᱱᱠᱩ ᱫᱚ ᱚᱱᱟ ᱨᱮ ᱞᱟᱛ ᱵᱟᱝ ᱞᱟᱜᱟᱣ ᱟᱠᱟᱱ ᱛᱟᱠᱚᱣᱟ, ᱯᱷᱤᱨ ᱵᱷᱤ ᱦᱚᱲ ᱧᱮᱞ ᱛᱮᱠᱚ ᱪᱮᱫ ᱮᱫ ᱠᱟᱱᱟ ᱟᱨ ᱚᱱᱠᱟ ᱚᱱᱟ ᱜᱮ ᱟᱠᱚᱣᱟᱜ ᱞᱟᱭᱤᱯᱷ ᱨᱮᱠᱚ ᱞᱟᱹᱜᱩᱭᱮᱫᱟ᱾ ᱟᱫᱚ ᱚᱱᱟ ᱠᱚ ᱨᱤᱯᱤᱴ ᱮᱫᱟ, ᱟᱫᱚ ᱛᱟᱭᱱᱚᱢ ᱛᱮᱫᱚ ᱩᱱᱠᱩ ᱟᱠᱚ ᱟᱫᱚᱛ ᱦᱩᱭᱩᱜ ᱠᱟᱱᱟ, ᱡᱚ ᱟᱫᱚᱛ ᱥᱮ ᱞᱟᱪᱟᱨ, ᱛᱟᱭᱱᱚᱢ ᱛᱮᱫᱚ ᱩᱱᱠᱩ ᱜᱮᱠᱚ ᱥᱚᱵᱥᱮ ᱥᱴᱟᱨ ᱠᱚ ᱵᱮᱱᱟᱜ ᱠᱟᱱᱟ᱾ ᱤᱧ ᱵᱟᱰᱟᱭᱟ ᱡᱮ ᱢᱮᱱᱛᱮ ᱟᱢ ᱢᱤᱫᱴᱮᱱ ᱴᱤᱭᱩᱥᱚᱱ ᱢᱟᱥᱴᱟᱨ ᱠᱟᱱᱟᱢ, ᱭᱟ ᱯᱷᱤᱨ ᱢᱚᱛᱞᱚᱵ ᱢᱟᱱᱮ ᱟᱢ ᱥᱤᱪᱪᱷᱤᱛ ᱮᱢᱚᱜ ᱦᱚᱲ ᱠᱟᱱᱟᱢ᱾ ᱛᱚ ᱚᱱᱟ ᱚᱱᱩᱥᱟᱨ ᱤᱧ ᱠᱩᱞᱤ ᱢᱮᱭᱟ ᱡᱮ ᱜᱤᱫᱽᱨᱟᱹ ᱠᱚ ᱱᱤᱛᱚᱜ ᱪᱟᱞᱟᱜ ᱠᱟᱱ ᱢᱟᱱᱮ ᱡᱟᱢᱟᱱᱟ ᱠᱮ ᱥᱟᱛᱷ ᱥᱟᱛᱷ ᱵᱚᱞᱮ ᱱᱤᱛᱚᱜ ᱪᱟᱞᱟᱜ ᱠᱟᱱ ᱫᱤᱱ ᱦᱟᱞ ᱯᱷᱤᱞᱦᱟᱞ, ᱛᱚ ᱚᱱᱟ ᱨᱮᱢ ᱧᱮᱞ ᱠᱚᱣᱟ ᱟᱫᱷᱤᱠ ᱥᱮ ᱜᱤᱫᱽᱨᱟᱹ ᱵᱚᱞᱮ ᱠᱟᱹᱴᱤᱡ ᱠᱟᱹᱴᱤᱡ ᱜᱤᱫᱽᱨᱟᱹ ᱯᱮᱦᱞᱮ ᱠᱷᱚᱱ ᱵᱚᱱ ᱢᱮᱱᱟ ᱵᱚᱞᱮ ᱰᱮᱵᱷᱞᱚᱯᱚᱜ ᱠᱟᱱᱟ ᱠᱚ, ᱢᱮᱱᱠᱷᱟᱱ ᱱᱤᱛᱚᱜ ᱰᱮᱵᱷᱞᱚᱯ ᱠᱮ ᱥᱟᱛᱷ ᱥᱟᱛᱷ ᱵᱟᱝ ᱠᱚ ᱰᱮᱵᱷᱞᱚᱯᱚᱜ ᱠᱟᱱᱟ, ᱢᱟᱱᱮ ᱡᱮᱥᱮ ᱦᱚᱲᱟᱜ ᱨᱚᱲ ᱫᱚ ᱰᱮᱵᱷᱞᱚᱯ, ᱢᱮᱱᱠᱷᱟᱱ ᱱᱤᱛᱚᱜ ᱫᱚ ᱚᱱᱠᱟ ᱧᱮᱞᱚᱜ ᱠᱟᱱᱟ ᱵᱟᱠᱚ ᱰᱮᱵᱷᱞᱚᱯᱚᱜ ᱠᱟᱱᱟ᱾ ᱢᱮᱱᱫᱚ ᱰᱮᱵᱷᱞᱚᱯ ᱫᱚ ᱵᱟᱝ ᱦᱩᱭᱩᱜ ᱠᱟᱱᱟ, ᱴᱮᱠᱱᱳᱞᱚᱡᱤ ᱨᱮ ᱰᱮᱵᱷᱞᱚᱯ ᱦᱩᱭᱩᱜ ᱠᱟᱱᱟ, ᱤᱱᱥᱟᱱᱟᱜ ᱡᱟᱫᱟ ᱫᱚ ᱛᱟᱨᱟᱠᱠᱤ ᱫᱚ ᱵᱟᱝ ᱦᱩᱭᱩᱜ ᱠᱟᱱᱟ, ᱦᱩᱭᱩᱜ ᱠᱟᱱᱟ, ᱢᱮᱱᱠᱷᱟᱱ ᱟᱵᱚ ᱫᱮᱦᱟᱛᱤ ᱜᱤᱫᱽᱨᱟᱹ ᱫᱚ ᱟᱹᱰᱤ ᱠᱚᱢ, ᱦᱮᱸ ᱥᱮ, ᱡᱟᱦᱟᱸ ᱠᱚ ᱢᱮᱱ ᱮᱫᱟ ᱵᱚᱞᱮ ᱞᱟᱦᱟ ᱠᱷᱚᱱ ᱫᱚ ᱟᱹᱰᱤ ᱢᱚᱡᱽ ᱜᱤᱫᱽᱨᱟᱹ ᱱᱮᱛᱟᱨ ᱫᱚ ᱥᱤᱪᱪᱷᱤᱛ ᱜᱮᱭᱟ ᱠᱚ, ᱢᱮᱱᱠᱷᱟᱱ ᱚᱱᱠᱟ ᱫᱚ ᱪᱮᱫ ᱦᱚᱸ ᱵᱟᱝ ᱠᱟᱱᱟ, ᱞᱟᱦᱟ ᱠᱷᱚᱱ ᱫᱚ ᱟᱹᱰᱤ ᱠᱚᱢ᱾ ᱞᱟᱦᱟ ᱫᱚ ᱢᱚᱛᱞᱚᱵ ᱥᱠᱩᱞ ᱜᱮ ᱠᱚᱢ ᱠᱚ ᱪᱟᱞᱟᱜ ᱠᱟᱱ ᱛᱟᱦᱮᱱᱟ, ᱥᱠᱩᱞ ᱮᱠᱚᱨᱰᱤᱝ ᱫᱚ ᱩᱱᱠᱩ ᱫᱚ ᱵᱚᱦᱚᱛ ᱡᱟᱫᱟ ᱯᱟᱨᱥᱮᱱᱴᱮᱡᱽ ᱦᱟᱭ ᱜᱮ ᱛᱟᱦᱮᱱ ᱠᱟᱱᱟ, ᱢᱮᱱᱠᱷᱟᱱ ᱱᱤᱛᱚᱜ ᱥᱠᱩᱞ ᱫᱚ ᱵᱚᱦᱚᱛ ᱡᱟᱫᱟ ᱥᱴᱩᱰᱮᱱᱴ ᱠᱚ ᱪᱟᱞᱟᱜ ᱠᱟᱱᱟ, ᱚᱱᱟ ᱚᱯᱮᱪᱷᱟ ᱫᱚ ᱠᱤᱱᱛᱩ ᱥᱤᱪᱪᱷᱤᱛ ᱯᱟᱨᱥᱮᱱᱴᱮᱡᱽ ᱫᱚ ᱠᱚᱢ ᱜᱮᱭᱟ᱾ ᱦᱮᱸ, ᱪᱟᱞᱟᱜ ᱠᱟᱱᱟ ᱠᱚ ᱵᱟᱹᱲᱛᱤ, ᱦᱮᱸ, ᱢᱮᱱᱠᱷᱟᱱ ᱞᱟᱦᱟ ᱛᱮᱫᱚ ᱠᱚᱢ ᱠᱚ ᱪᱟᱞᱟᱜ ᱠᱟᱱ ᱛᱟᱦᱮᱱᱟ, ᱢᱮᱱᱠᱷᱟᱱ ᱱᱤᱛᱚᱜ ᱤᱱᱤ ᱜᱮ ᱡᱟᱦᱟᱸᱭ ᱪᱟᱞᱟᱜ ᱠᱟᱱ ᱛᱟᱦᱮᱱᱟ, ᱩᱱᱤ ᱜᱮ ᱟᱹᱰᱤ ᱢᱚᱡᱽ ᱠᱟᱛᱮ ᱦᱤᱡᱩᱜ ᱠᱟᱱ ᱛᱟᱦᱮᱱᱟ᱾ ᱦᱮᱸ᱾ ᱦᱮᱸ ᱥᱮ? ᱟᱪᱪᱷᱟ, ᱢᱟᱱᱮ ᱞᱟᱦᱟ ᱠᱚ ᱯᱟᱲᱦᱟᱜ ᱵᱟᱝ ᱥᱟᱱᱟᱭᱮᱫ ᱠᱚ ᱛᱟᱦᱮᱱᱟ, ᱟᱨ ᱱᱮᱛᱟᱨ ᱯᱟᱲᱦᱟᱜ ᱥᱟᱱᱟᱭᱮᱫ ᱠᱚᱣᱟ, ᱢᱮᱱᱠᱷᱟᱱ ᱢᱤᱫᱴᱮᱡ ᱡᱤᱱᱤᱥ ᱢᱮᱱᱟᱜᱼᱟ, ᱵᱚᱞᱮ ᱩᱱᱠᱩ ᱠᱟᱹᱴᱤᱡ ᱠᱟᱹᱴᱤᱡ ᱜᱤᱫᱽᱨᱟᱹ ᱪᱮᱛᱟᱱ ᱨᱮ ᱭᱟ ᱯᱷᱤᱨ ᱩᱱᱠᱩᱣᱟᱜ ᱛᱤᱨᱮ ᱱᱮᱛᱟᱨ ᱠᱟᱛᱮ ᱢᱳᱵᱟᱭᱤᱞ ᱦᱤᱡᱩᱜ ᱠᱟᱱᱟ᱾ ᱪᱟᱦᱮ ᱵᱟᱞᱮ ᱜᱤᱫᱽᱨᱟᱹ ᱠᱟᱱ, ᱪᱟᱦᱮ 5 ᱵᱚᱪᱷᱚᱨ ᱨᱮᱱ ᱜᱤᱫᱽᱨᱟᱹ ᱠᱟᱱᱟᱭ, ᱠᱷᱚᱡᱚᱜ ᱠᱟᱱᱟᱭ ᱱᱮᱛᱟᱨ ᱢᱳᱵᱟᱭᱤᱞ ᱜᱮ᱾ ᱛᱮ ᱩᱱᱠᱩᱣᱟᱜ ᱟᱫᱷᱟᱨ ᱨᱮ ᱟᱢ ᱪᱮᱫ ᱨᱚᱲ ᱥᱟᱱᱟ ᱢᱮᱭᱟ? ᱧᱮᱞ ᱢᱮ, ᱱᱤᱛᱚᱜ ᱫᱚ ᱢᱚᱛᱞᱚᱵ ᱯᱟᱲᱦᱟᱭ ᱨᱮᱭᱟᱜ ᱢᱚᱱ ᱫᱚ ᱵᱟᱹᱱᱩᱜᱼᱟ, ᱢᱮᱱᱠᱷᱟᱱ ᱱᱤᱛᱚᱜ ᱫᱚ ᱥᱤᱪᱩᱭᱮᱥᱚᱱ ᱚᱱᱠᱟ ᱦᱮᱱᱟᱜᱼᱟ ᱠᱤ ᱦᱟᱨ ᱜᱟᱹᱞᱤ ᱢᱚᱦᱚᱞᱞᱮ ᱨᱮ ᱥᱠᱩᱞ ᱦᱮᱱᱟᱜᱼᱟ, ᱚᱱᱟᱛᱮ ᱡᱟᱹᱥᱛᱤ ᱠᱟᱭ ᱜᱤᱫᱽᱨᱟᱹ ᱠᱚ ᱪᱟᱞᱟᱜ ᱠᱟᱱᱟ᱾ ᱢᱮᱱᱠᱷᱟᱱ ᱞᱟᱦᱟ ᱫᱚ ᱥᱤᱪᱩᱭᱮᱥᱚᱱ ᱚᱱᱠᱟ ᱛᱟᱦᱮᱸ ᱠᱟᱱᱟ ᱡᱮ ᱵᱚᱞᱮ ᱩᱱᱤ ᱯᱚᱦᱚᱸᱪ ᱵᱟᱝ ᱛᱟᱦᱮᱸ ᱠᱟᱱᱟ, ᱚᱱᱟᱛᱮ ᱯᱟᱲᱦᱟᱣ ᱫᱚ ᱵᱟᱠᱚ ᱯᱟᱲᱦᱟᱜ ᱠᱟᱱ ᱛᱟᱦᱮᱱᱟ᱾ ᱢᱮᱱᱫᱚ ᱱᱤᱭᱟᱹᱜᱮ ᱱᱤᱛᱚᱜ ᱫᱚ ᱯᱟᱲᱦᱟᱣ ᱫᱚ ᱤᱥᱞᱤᱭᱮ ᱡᱚᱵᱚᱨᱡᱚᱥᱛᱤ ᱠᱚ ᱤᱫᱤᱭᱮᱫ ᱠᱚᱣᱟ ᱜᱤᱫᱽᱨᱟᱹ ᱠᱚ, ᱦᱮᱸ ᱥᱮ, ᱢᱚᱱᱮ ᱛᱮᱫᱚ ᱵᱟᱝᱟ᱾ ᱟᱨ ᱡᱩᱫᱤ ᱢᱚᱱᱮ ᱛᱮ ᱛᱟᱦᱮᱸ ᱠᱚᱜ ᱠᱷᱟᱡ, ᱩᱱᱠᱩ ᱜᱤᱫᱽᱨᱟᱹ ᱫᱚᱠᱚ ᱡᱟᱹᱨᱩᱲ ᱠᱚ ᱯᱟᱲᱦᱟᱜᱼᱟ᱾ ᱩᱱᱠᱩ ᱡᱚᱵᱚᱨᱡᱚᱥᱛᱤ ᱜᱤᱫᱽᱨᱟᱹ ᱜᱮ ᱵᱟᱠᱚ ᱯᱟᱲᱦᱟᱣ ᱫᱟᱲᱮᱭᱟᱜ ᱠᱟᱱᱟ᱾ ᱟᱨ ᱩᱱᱠᱩ ᱫᱚ ᱢᱚᱛᱞᱚᱵ ᱡᱟᱦᱟᱸ ᱠᱚ ᱟᱠᱚ ᱠᱚ ᱧᱮᱞᱮᱫ ᱠᱟᱱᱟ ᱢᱳᱵᱟᱭᱤᱞ ᱛᱮ, ᱦᱮᱸ, ᱦᱟᱭ ᱦᱮᱞᱳ, ᱤᱢᱳᱡᱤ ᱢᱤᱢᱳᱡᱤ ᱡᱚ ᱵᱷᱤ, ᱦᱮᱸ, ᱚᱱᱟᱜᱮ ᱢᱚᱛᱞᱚᱵ ᱵᱮᱥ ᱵᱩᱡᱷᱟᱹᱜ ᱠᱟᱱᱟ᱾ ᱟᱨ ᱜᱤᱫᱽᱨᱟᱹ ᱫᱚ ᱡᱟᱦᱟᱸ ᱧᱮᱞᱚᱜ ᱠᱟᱱᱟ, ᱡᱟᱦᱟᱸ ᱢᱚᱡᱮ ᱟᱹᱭᱠᱟᱹᱣᱟ, ᱚᱱᱟᱜᱮ ᱠᱷᱚᱡᱚᱜᱼᱟ, ᱦᱮᱸ ᱥᱮ᱾ ᱟᱫᱚ ᱚᱱᱟᱜᱮ ᱜᱤᱫᱽᱨᱟᱹ ᱡᱩᱫᱤ ᱱᱤᱛᱚᱜ ᱡᱟᱦᱟᱸ ᱢᱚᱡᱮ ᱟᱹᱭᱠᱟᱹᱣᱟ, ᱚᱱᱟᱜᱮ ᱡᱩᱫᱤᱢ ᱮᱢᱟᱣᱟᱭᱟ, ᱮᱱᱠᱷᱟᱱ ᱫᱚ ᱱᱤᱛᱚᱜ ᱡᱩᱫᱤ ᱚᱱᱟᱢ ᱨᱮᱡ ᱞᱟᱭ ᱠᱷᱟᱱ ᱫᱚ ᱱᱤᱛᱚᱜ ᱢᱤᱫ ᱜᱷᱟᱹᱲᱤᱡ ᱨᱟᱜᱟ᱾ ᱟᱨ ᱡᱩᱫᱤ ᱚᱱᱟ ᱡᱩᱫᱤ ᱵᱟᱢ ᱨᱮᱡ ᱞᱟᱭ ᱠᱷᱟᱱ, ᱛᱟᱦᱚᱞᱮ ᱯᱩᱨᱟᱹ ᱞᱟᱭᱤᱯᱷ ᱨᱮ ᱩᱱᱤ ᱨᱟᱨᱟᱜ ᱛᱮᱜᱮ ᱛᱟᱦᱮᱱᱟ᱾ ᱟᱫᱚ ᱚᱱᱟ ᱫᱚ ᱢᱤᱫᱴᱮᱱ ᱯᱮᱨᱮᱱᱴᱥ ᱜᱟᱨᱡᱮᱱᱟᱜ ᱞᱟᱹᱞᱟᱹᱭ ᱠᱟᱱᱟ ᱡᱮ ᱩᱱᱤ ᱵᱚᱞᱮ ᱪᱮᱫ ᱱᱤᱛᱚᱜ ᱮ ᱨᱟᱜ ᱦᱚᱪᱚᱭᱮᱭᱟ ᱥᱮ ᱛᱟᱭᱱᱚᱢ ᱛᱮ ᱨᱟᱜ ᱦᱚᱪᱚᱭᱮᱭᱟ᱾ ᱦᱮᱸ ᱥᱮ, ᱢᱮᱱᱠᱷᱟᱱ ᱜᱟᱨᱡᱮᱱ ᱫᱚ ᱩᱱᱤ ᱦᱩᱫᱤᱥᱟ, "ᱵᱟᱝ, ᱱᱤᱛᱚᱜ ᱛᱚ ᱛᱷᱤᱨ ᱨᱮ ᱛᱟᱦᱮᱱ, ᱱᱚᱣᱟ ᱛᱮᱜᱮᱧ ᱛᱷᱤᱨᱮᱭᱮ ᱢᱟ᱾" ᱟᱫᱚ ᱚᱱᱟ ᱫᱚ ᱵᱟᱭ ᱵᱟᱲᱟᱭᱟ ᱡᱮ ᱵᱚᱞᱮ ᱛᱟᱭᱱᱚᱢ ᱛᱮ ᱱᱩᱭ ᱛᱷᱤᱨ ᱫᱚ ᱵᱟᱭ ᱛᱟᱦᱮᱱᱟ, ᱛᱟᱭᱱᱚᱢ ᱛᱮᱫᱚ ᱨᱟᱨᱟᱜ ᱛᱮᱜᱮ ᱛᱟᱦᱮᱱᱟ᱾ ᱞᱟᱦᱟ ᱦᱚᱲ ᱢᱳᱵᱟᱭᱤᱞ ᱥᱟᱥᱟᱵ ᱛᱮᱠᱚ ᱛᱷᱟᱨ ᱛᱷᱟᱨᱟᱜ ᱠᱟᱱ ᱛᱟᱦᱮᱱᱟ, ᱟᱨ ᱱᱮᱛᱟᱨ ᱵᱟᱞᱮ ᱵᱟᱞᱮ ᱜᱤᱫᱽᱨᱟᱹ ᱞᱟᱹᱴᱩ ᱞᱟᱹᱴᱩ ᱢᱳᱵᱟᱭᱤᱞ ᱠᱚ ᱥᱟᱵ ᱮᱫᱟ, ᱮᱱᱛᱮ ᱨᱮᱦᱚᱸ ᱵᱟᱠᱚ ᱛᱷᱟᱨ ᱛᱷᱟᱨᱟᱜ ᱠᱟᱱᱟ᱾ ᱟᱨ ᱚᱱᱟ ᱥᱟᱶᱛᱮ ᱪᱮᱫ ᱠᱚ ᱪᱮᱠᱟᱭᱮᱫᱟ? ᱚᱱᱞᱤ ᱯᱷᱨᱤ ᱯᱷᱟᱭᱟᱨ ᱠᱚ ᱜᱟᱛᱮᱜ ᱠᱟᱱᱟ᱾ ᱯᱟᱲᱦᱟᱣ ᱢᱮᱱᱛᱮ ᱠᱚ ᱠᱷᱚᱭᱮᱫ ᱠᱚᱣᱟ ᱢᱳᱵᱟᱭᱤᱞ, ᱢᱮᱱᱠᱷᱟᱱ ᱯᱷᱨᱤ ᱯᱷᱟᱭᱟᱨ ᱨᱮᱠᱚ ᱜᱷᱩᱥᱟᱹᱜ ᱠᱟᱱᱟ᱾ ᱩᱱᱠᱩ ᱠᱚ ᱞᱟᱹᱜᱤᱫ ᱪᱮᱫ ᱞᱟᱹᱭ ᱥᱟᱱᱟ ᱢᱮᱭᱟ? ᱞᱟᱦᱟᱱ ᱠᱚᱫᱚ ᱢᱮᱱᱛᱮ ᱢᱚᱛᱞᱚᱵ ᱱᱟᱭᱟ ᱱᱟᱭᱟ ᱜᱮ ᱦᱮᱡ ᱟᱠᱟᱱ ᱛᱟᱦᱮᱱ ᱴᱮᱠᱱᱳᱞᱚᱡᱤ, ᱟᱫᱚ ᱚᱱᱟᱛᱮ ᱵᱚᱛᱚᱨ ᱛᱟᱦᱮᱸ ᱠᱟᱱᱟ, ᱵᱟᱰᱟᱭ ᱵᱟᱝ ᱛᱟᱦᱮᱸ ᱠᱟᱱᱟ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱨ ᱱᱤᱛᱚᱜ ᱠᱚᱫᱚ ᱡᱮ ᱜᱤᱫᱽᱨᱟᱹ ᱟᱹᱣᱨᱤ, ᱢᱚᱛᱞᱚᱵ ᱪᱮᱫ ᱠᱚ ᱢᱮᱛᱟᱜᱼᱟ, ᱨᱚᱲ ᱟᱹᱣᱨᱤ ᱪᱮᱫ ᱥᱮ ᱥᱟᱥᱟᱵ ᱟᱹᱣᱨᱤ ᱪᱮᱫ ᱠᱷᱚᱡ ᱜᱮ ᱩᱱᱤ ᱢᱳᱵᱟᱭᱤᱞᱮ ᱥᱟᱥᱟᱵ ᱮ ᱪᱮᱥᱴᱟᱣᱟᱭᱟ ᱡᱮ ᱵᱚᱞᱮ ᱱᱚᱜᱼᱚᱭ ᱢᱟ ᱧᱮᱞ ᱢᱮ, ᱱᱚᱣᱟᱛᱮ ᱛᱷᱤᱨᱚᱜ ᱢᱮ᱾ ᱟᱨ ᱜᱤᱫᱽᱨᱟᱹ ᱦᱚᱸᱠᱚ ᱛᱷᱤᱨᱚᱜ ᱠᱟᱱᱟ᱾ ᱟᱨ ᱡᱟᱹᱥᱛᱤ ᱠᱚ ᱨᱟᱜ ᱮᱫ ᱠᱟᱱ ᱠᱷᱟᱡ ᱤᱭᱟᱨᱯᱷᱳᱱ ᱞᱟᱜᱟᱣ ᱠᱟᱛᱮ ᱠᱚ ᱛᱷᱤᱨ ᱦᱚᱪᱚᱭᱮᱫ ᱠᱚᱣᱟ᱾ ᱟᱪᱪᱷᱟᱧ ᱢᱮᱱᱟ ᱮᱫᱟ, ᱢᱮᱱᱠᱷᱟᱱ ᱩᱱᱠᱩ ᱪᱮᱛᱟᱱ ᱨᱮ ᱢᱤᱫᱴᱮᱱ ᱵᱷᱩᱞ ᱦᱩᱭᱩᱜ ᱠᱟᱱᱟ, ᱵᱚᱞᱮ ᱯᱟᱲᱦᱟᱣ ᱢᱮᱱᱛᱮ ᱠᱚ ᱠᱷᱚᱭᱮᱫ ᱠᱚᱣᱟ᱾ ᱱᱮᱛᱟᱨ 7 ᱠᱞᱟᱥ, 8 ᱠᱞᱟᱥ, 6 ᱠᱞᱟᱥ ᱢᱮᱱ ᱠᱚ ᱚᱱᱞᱟᱭᱤᱱ ᱠᱞᱟᱥ ᱦᱩᱭᱩᱜ ᱠᱟᱱᱟ, ᱟᱨ ᱚᱱᱟ ᱞᱟᱹᱜᱤᱫ ᱩᱱᱠᱩ ᱠᱚ ᱮᱢᱟ ᱠᱚ ᱠᱟᱱᱟ ᱢᱳᱵᱟᱭᱤᱞ᱾ ᱢᱮᱱᱠᱷᱟᱱ ᱯᱟᱲᱦᱟᱣ ᱞᱟᱹᱜᱤᱫ ᱫᱚ ᱵᱟᱠᱚ ᱤᱭᱟᱹᱭᱮᱫᱟ᱾ ᱢᱮᱱᱠᱷᱟᱱ ᱟᱫᱷᱤᱠᱛᱟᱨᱮᱢ ᱧᱮᱞ ᱠᱚᱣᱟ ᱦᱟᱨ ᱮᱠ ᱪᱷᱮᱛᱨᱚ, ᱦᱟᱨ ᱮᱠ ᱟᱹᱛᱩ ᱨᱮᱢ ᱧᱮᱞ ᱠᱚᱣᱟ ᱯᱷᱨᱤ ᱯᱷᱟᱭᱟᱨ ᱠᱚ ᱜᱟᱛᱮᱜ ᱠᱟᱱᱟ᱾ ᱟᱫᱚ ᱩᱱᱠᱩ ᱠᱚᱣᱟᱜ ᱵᱷᱚᱵᱤᱥᱥᱚ ᱟᱢᱟᱜ ᱥᱴᱟᱭᱤᱞ ᱛᱮ ᱪᱮᱫ ᱦᱩᱭᱩᱜᱼᱟ? ᱢᱮᱱᱛᱮ ᱵᱚᱞᱮ ᱠᱚ ᱢᱮᱱᱮᱫ ᱠᱟᱱᱟ ᱵᱚᱞᱮ ᱚᱱᱞᱟᱭᱤᱱ ᱠᱞᱟᱥ, ᱟᱜᱟᱨ ᱡᱩᱫᱤ ᱚᱱᱞᱟᱭᱤᱱ ᱠᱞᱟᱥ ᱜᱮ ᱩᱱᱟᱹᱜ ᱵᱮᱥ ᱦᱩᱭ ᱠᱚᱜᱼᱟ, ᱟᱹᱰᱤ ᱡᱩᱫᱤ ᱵᱮᱥ ᱦᱩᱭ ᱠᱚᱜᱼᱟ, ᱛᱚ ᱥᱠᱩᱞ ᱵᱚᱱᱫᱚ ᱠᱟᱛᱮ ᱚᱱᱞᱟᱭᱤᱱ ᱨᱮᱜᱮ ᱫᱩᱲᱩᱵ ᱠᱟᱛᱮ ᱠᱚ ᱯᱟᱲᱦᱟᱣ ᱠᱚᱜᱼᱟ᱾ ᱦᱮᱸ ᱥᱮ? ᱢᱮᱱᱠᱷᱟᱱ ᱱᱚᱣᱟ ᱫᱚ ᱠᱟᱢ ᱪᱟᱞᱟᱣ ᱯᱟᱲᱦᱟᱣ, ᱟᱫᱚ ᱢᱮᱱᱛᱮ ᱟᱫᱚ ᱯᱷᱤᱨ ᱵᱷᱤ ᱵᱟᱝ ᱦᱩᱭᱩᱜ ᱠᱟᱱᱟ ᱚᱱᱞᱟᱭᱤᱱ ᱯᱟᱲᱦᱟᱣ ᱠᱞᱟᱥ ᱫᱚ᱾ ᱟᱫᱚ ᱚᱱᱟ ᱯᱷᱨᱤ ᱯᱷᱟᱭᱟᱨ ᱫᱚ ᱮᱰᱤᱠᱥᱚᱱ ᱞᱟᱜᱟᱣ ᱠᱟᱱᱟ, ᱟᱫᱚ ᱚᱱᱟᱨᱮ ᱢᱚᱡᱟ ᱠᱚ ᱟᱹᱭᱠᱟᱹᱣᱟ᱾ ᱟᱨ ᱜᱤᱫᱽᱨᱟᱹ ᱫᱚ ᱚᱱᱟ ᱜᱮ ᱪᱤᱠᱟᱹᱭᱟ ᱡᱟᱦᱟᱸ ᱢᱚᱡᱽ ᱮ ᱟᱹᱭᱠᱟᱹᱣᱟ᱾ ᱟᱫᱚ ᱚᱱᱟᱛᱮ ᱩᱱᱠᱩ ᱢᱚᱡᱽ ᱠᱚ ᱟᱹᱭᱠᱟᱹᱣᱟ ᱟᱨ ᱚᱱᱟ ᱜᱮᱠᱚ ᱪᱤᱠᱟᱹ ᱤᱫᱤᱭᱮᱫᱼᱟ᱾ ᱟᱜᱟᱨ ᱪᱤᱠᱟᱹ ᱤᱫᱤᱭᱮᱫ ᱠᱟᱱᱟ ᱠᱷᱟᱡ, ᱟᱫᱚ ᱚᱱᱟ ᱫᱚ ᱟᱭᱟᱜ ᱴᱟᱭᱤᱢ ᱵᱚᱨᱵᱟᱫ ᱤᱫᱤ ᱪᱟᱞᱟᱜ ᱠᱟᱱᱟ᱾ ᱦᱮᱸ ᱥᱮ? ᱟᱫᱚ ᱚᱱᱟ ᱫᱚ, ᱦᱮᱸ, ᱡᱟᱦᱟᱸ ᱡᱤᱱᱤᱥ ᱢᱚᱡᱽ ᱵᱟᱝ ᱟᱹᱭᱠᱟᱹᱜᱼᱟ, ᱟᱫᱚ ᱚᱱᱟ ᱜᱤᱫᱽᱨᱟᱹ ᱫᱚ ᱵᱟᱠᱚ ᱪᱤᱠᱟᱹᱭᱟ᱾ ᱩᱱᱠᱩ ᱫᱚ ᱯᱟᱲᱦᱟᱣ ᱫᱚ ᱢᱚᱡᱽ ᱵᱟᱝ ᱵᱩᱡᱷᱟᱹᱜᱼᱟ, ᱟᱫᱚ ᱚᱱᱟᱛᱮ ᱵᱟᱝ ᱠᱚ ᱯᱟᱲᱦᱟᱜᱼᱟ᱾ ᱩᱱᱠᱩ ᱫᱚ ᱜᱟᱛᱮᱜ ᱛᱮᱜᱮ ᱡᱮᱢᱚᱱ ᱢᱚᱡᱽ, ᱵᱚᱞᱮ ᱦᱟᱨ ᱥᱚᱢᱚᱭ ᱩᱱᱠᱩ ᱫᱚ ᱡᱮᱢᱚᱱ ᱢᱚᱡᱟ ᱨᱮᱜᱮ ᱠᱚ ᱛᱟᱦᱮᱱ ᱢᱟ᱾ ᱟᱨ ᱚᱱᱟᱛᱮ ᱩᱱᱠᱩ ᱫᱚ ᱚᱱᱟ ᱜᱮᱠᱚ ᱪᱤᱠᱟᱹᱭᱟ ᱥᱟᱨᱟᱫᱤᱱ, ᱡᱟᱦᱟᱸ ᱫᱚ ᱢᱚᱡᱽ ᱮ ᱵᱩᱡᱷᱟᱹᱣᱟ᱾ ᱟᱪᱪᱷᱟ, ᱟᱢ ᱛᱚᱨᱚᱯ ᱥᱮ ᱠᱷᱚᱱ ᱞᱟᱹᱭ ᱫᱟᱲᱮᱭᱟᱜ ᱟᱢ ᱡᱮ ᱯᱮᱦᱞᱮ, ᱢᱟᱱᱮ ᱯᱮᱦᱞᱮ ᱡᱟᱦᱟᱸᱭ ᱴᱷᱮᱱ ᱢᱳᱵᱟᱭᱤᱞ ᱵᱟᱝ ᱛᱟᱦᱮᱱ ᱠᱟᱱ ᱛᱟᱠᱚᱣᱟ, ᱦᱟᱲᱟᱢ ᱦᱚᱲ ᱠᱚ ᱱᱤᱛ ᱦᱟᱹᱵᱤᱡ ᱩᱱᱠᱩ ᱡᱤᱣᱤᱫ ᱢᱮᱱᱟᱜ ᱠᱚᱣᱟ ᱟᱨ ᱟᱹᱰᱤ ᱵᱮᱥᱴ ᱢᱮᱱᱟᱜ ᱠᱚᱣᱟ᱾ ᱟᱨ ᱱᱮᱛᱟᱨ ᱠᱚ ᱦᱟᱨᱟ ᱜᱚᱫᱚᱜ ᱜᱤᱫᱽᱨᱟᱹ ᱢᱳᱵᱟᱭᱤᱞ ᱦᱚᱸᱠᱚ ᱥᱚᱸᱜᱮᱭᱮᱫᱟ, ᱯᱞᱟᱥ ᱚᱱᱟ ᱥᱟᱶᱛᱮ ᱵᱤᱲᱤ ᱪᱩᱴᱤ, ᱦᱟᱱᱟ ᱱᱚᱣᱟ ᱦᱟᱺᱰᱤ ᱯᱟᱹᱣᱨᱟᱹ ᱧᱩ ᱦᱚᱸᱠᱚ ᱧᱩᱭᱮᱫᱟ᱾ ᱛᱚ ᱩᱱᱠᱩ ᱠᱚᱣᱟᱜ ᱞᱟᱭᱤᱯᱷ ᱵᱟᱠᱷᱨᱟ ᱛᱮ ᱪᱮᱫ ᱞᱟᱹᱭ ᱥᱟᱱᱟᱭᱮᱫ ᱢᱮᱭᱟ? ᱪᱮᱫ ᱞᱮᱠᱟ ᱵᱚᱞᱮ ᱩᱱᱠᱩ ᱠᱚ ᱡᱟᱹᱥᱛᱤ ᱦᱟᱹᱵᱤᱡ ᱠᱚ ᱴᱤᱠᱟᱹᱣ ᱫᱟᱲᱮᱭᱟᱜᱼᱟ ᱞᱟᱦᱟ ᱞᱮᱠᱟ ᱥᱮ ᱵᱟᱝ? ᱢᱮᱱᱫᱚ ᱚᱱᱟ ᱚᱱᱩᱥᱟᱨ? ᱱᱤᱭᱟᱹ ᱫᱚ ᱵᱟᱝ ᱠᱚ ᱴᱤᱠᱟᱹᱜᱼᱟ᱾ ᱮᱠ ᱛᱚ ᱤᱱᱵᱷᱟᱨᱢᱮᱱᱴ ᱦᱚᱸ ᱚᱱᱟ ᱠᱟᱱᱟ ᱡᱮ ᱵᱚᱞᱮ ᱨᱮᱰᱤᱭᱮᱥᱚᱱ, ᱟᱨ ᱮᱠ ᱛᱚ ᱩᱯᱚᱨ ᱥᱮ ᱪᱤᱴᱤ ᱵᱩᱲᱤ ᱡᱚ ᱵᱷᱤ, ᱚᱱᱟ ᱛᱮᱦᱚᱸ ᱢᱚᱛᱞᱚᱵ ᱪᱮᱛᱟᱱ ᱠᱷᱚᱡ ᱦᱚᱸ ᱵᱷᱤᱛᱤᱨ ᱠᱷᱚᱱ ᱦᱚᱸ ᱜᱚᱴᱟ ᱛᱮᱜᱮ ᱵᱚᱞᱮ ᱠᱚ ᱢᱚᱛᱞᱚᱵ ᱠᱷᱚᱠᱞᱟᱜᱼᱟ, ᱠᱷᱟᱡ ᱫᱚ ᱴᱤᱠᱟᱹᱜ ᱟᱠᱚ ᱠᱟᱠᱷᱟᱱ? ᱡᱮᱨᱚᱠᱚᱢ ᱱᱤᱛᱮᱢ ᱧᱮᱞᱟ, ᱟᱵᱚ ᱱᱚᱜᱼᱚᱭ ᱵᱚᱱ ᱯᱚᱥᱩ ᱯᱟᱞᱚᱱ ᱵᱤᱵᱷᱟᱜᱽ ᱨᱮᱵᱚᱱ ᱦᱮᱡ ᱟᱠᱟᱱ, ᱩᱱᱤ ᱦᱟᱲᱟᱢᱮᱢ ᱧᱮᱞᱮ ᱠᱟᱱ ᱜᱮᱭᱟ, ᱩᱱᱤ ᱧᱮᱞᱮ ᱢᱮ, ᱩᱱᱤ ᱛᱤᱱᱟᱹᱜ ᱦᱟᱲᱟᱢ ᱜᱮᱭᱟ, ᱮᱱᱛᱮ ᱨᱮᱦᱚᱸ ᱛᱤᱱᱟᱹᱜ ᱫᱟᱲᱮ ᱧᱮᱞᱚᱜ ᱠᱟᱱᱟ᱾ ᱚᱱᱟ ᱡᱟᱭᱜᱟ ᱨᱮ ᱟᱵᱚ ᱦᱚᱲ ᱦᱚᱯᱚᱱ ᱵᱚᱞᱮ ᱦᱟᱺᱰᱤ ᱯᱟᱹᱣᱨᱟᱹ ᱨᱮᱠᱚ ᱡᱚᱵᱮ ᱟᱠᱟᱱᱟ ᱡᱟᱦᱟᱸᱭ, ᱩᱱᱠᱩ ᱠᱚᱣᱟᱜ ᱥᱤᱪᱩᱭᱮᱥᱚᱱ ᱚᱱᱩᱥᱟᱨ ᱪᱮᱫ ᱞᱮᱠᱟ ᱞᱟᱹᱭ ᱥᱟᱱᱟᱭᱮᱫ ᱢᱮᱭᱟ? ᱟᱵᱚ ᱱᱩᱭ ᱦᱟᱲᱟᱢ ᱦᱚᱸ ᱧᱮᱞᱮ ᱢᱮ, ᱟᱨ ᱩᱱᱠᱩ ᱦᱟᱺᱰᱤ ᱯᱟᱹᱣᱨᱟᱹ ᱡᱟᱦᱟᱸᱭ ᱱᱤᱛᱚᱜ ᱡᱩᱫᱤ ᱜᱤᱫᱟᱹᱨ ᱠᱷᱚᱱ ᱜᱮ ᱡᱩᱫᱤ ᱦᱟᱺᱰᱤ ᱧᱩᱭᱮᱫᱼᱟ, ᱯᱟᱹᱣᱨᱟᱹ ᱧᱩᱭᱮᱫᱼᱟ, ᱦᱮᱸ᱾ ᱢᱮᱱᱠᱷᱟᱱ ᱩᱱᱤᱭᱟᱜ ᱞᱟᱭᱤᱯᱷ ᱫᱚ ᱟᱹᱰᱤ ᱥᱚᱨᱴ ᱨᱮ ᱛᱟᱦᱮᱱᱟ, ᱟᱹᱰᱤ ᱠᱚᱢ ᱜᱮ ᱡᱤᱣᱮᱫᱚᱜᱼᱟᱭ᱾ ᱦᱮᱸ᱾ ᱦᱮᱸ ᱥᱮ? ᱡᱟᱫᱟ ᱫᱚ ᱵᱟᱭ ᱡᱤᱣᱮᱫ ᱫᱟᱲᱮᱭᱟᱜᱼᱟ ᱩᱱᱤ ᱫᱚ, ᱢᱚᱛᱞᱚᱵ, ᱡᱩᱫᱤ ᱞᱟᱛ ᱞᱟᱜᱟᱣ ᱠᱟᱫᱮ ᱠᱷᱟᱡ ᱫᱚ ᱩᱱᱤ ᱫᱚ ᱡᱚᱞᱫᱤ ᱜᱮ ᱦᱟᱱᱟ ᱯᱚᱲᱮᱜᱼᱟ᱾ ᱤᱥᱠᱟ ᱢᱚᱛᱞᱚᱵ, ᱦᱟᱺᱰᱤ ᱵᱟᱠᱷᱨᱟ ᱛᱮ ᱪᱮᱫ ᱞᱟᱹᱭ ᱥᱟᱱᱟ ᱢᱮᱭᱟ? ᱦᱟᱺᱰᱤ ᱵᱟᱠᱷᱨᱟ ᱛᱮᱫᱚ ᱱᱤᱭᱟᱹ ᱜᱮ ᱞᱟᱹᱭ ᱥᱟᱱᱟᱧ ᱠᱟᱱᱟ ᱡᱮ ᱵᱚᱞᱮ ᱦᱟᱺᱰᱤ ᱯᱟᱹᱣᱨᱟᱹ ᱵᱟᱝ ᱧᱩ ᱫᱚᱨᱠᱟᱨ, ᱦᱮᱸ ᱥᱮ? ᱦᱟᱺᱰᱤ ᱯᱟᱹᱣᱨᱟᱹ ᱫᱚ ᱟᱵᱚ ᱥᱮᱦᱮᱛ ᱞᱟᱹᱜᱤᱫ ᱫᱚ ᱟᱹᱰᱤ ᱵᱟᱹᱲᱤᱡ ᱜᱮᱭᱟ᱾ ᱟᱨ ᱦᱚᱲ ᱫᱚᱠᱚ ᱞᱟᱹᱭᱮᱫ ᱠᱟᱱᱟ ᱡᱮ ᱵᱚᱞᱮ, ᱦᱮᱸ, ᱦᱟᱺᱰᱤ ᱵᱟᱹᱧ ᱧᱩᱭ ᱠᱷᱟᱡ ᱫᱚ ᱵᱟᱹᱧ ᱡᱤᱣᱮᱫ ᱫᱟᱲᱮᱭᱟᱜᱼᱟ, ᱱᱚᱣᱟ ᱤᱧᱟᱹᱜ ᱟᱫᱚᱛ ᱠᱟᱱᱟ᱾ ᱢᱮᱱᱠᱷᱟᱱ ᱚᱱᱟ ᱫᱚ ᱢᱚᱛᱞᱚᱵ ᱦᱟᱺᱰᱤ ᱯᱟᱹᱣᱨᱟᱹ ᱛᱮᱫᱚ ᱪᱮᱫ ᱦᱚᱸ ᱵᱟᱭ ᱪᱤᱠᱟᱹᱭᱟ, ᱠᱷᱟᱹᱞᱤ ᱯᱷᱤᱞᱦᱟᱞ ᱚᱱᱟ ᱦᱚᱸ ᱮᱠ ᱛᱚᱨᱟ ᱥᱮ ᱢᱚᱛᱞᱚᱵ, ᱩᱱᱤ ᱦᱚᱸ ᱢᱤᱫᱴᱮᱱ ᱢᱚᱱᱮᱨᱮ ᱥᱚᱱᱛᱩᱥᱴᱤ ᱟᱹᱭᱠᱟᱹᱣᱟ, ᱡᱟᱦᱟᱸ ᱫᱚ ᱢᱚᱛᱞᱚᱵ ᱚᱱᱟ ᱟᱫᱚᱛ ᱞᱟᱜᱟᱣ ᱠᱟᱱᱟ᱾ ᱟᱫᱚᱛ ᱫᱚ ᱠᱤᱥᱤ ᱵᱷᱤ ᱛᱚᱨᱟ ᱨᱮ ᱞᱟᱜᱟᱣ ᱫᱟᱲᱮᱭᱟᱜᱼᱟ᱾ ᱟᱫᱚ ᱚᱱᱟ ᱫᱚ ᱦᱟᱺᱰᱤ ᱯᱟᱹᱣᱨᱟᱹ ᱦᱚᱸ ᱟᱫᱚᱛ ᱠᱟᱱᱟ, ᱟᱨ ᱡᱚ ᱦᱚᱸ ᱟᱫᱚᱛ ᱠᱟᱱᱟ, ᱜᱟᱞᱟᱛ ᱟᱫᱚᱛ ᱠᱟᱱᱟ, ᱪᱩᱸᱠᱤ ᱚᱱᱟ ᱥᱟᱨᱤᱨᱤᱠ ᱨᱩᱯ ᱥᱮ ᱦᱟᱱᱤᱠᱟᱨᱚᱠ ᱜᱮᱭᱟ᱾ ᱡᱮᱭᱥᱮ ᱜᱮᱢ ᱦᱚᱸ ᱢᱤᱫᱴᱮᱱ ᱟᱫᱚᱛ ᱠᱟᱱᱟ, ᱢᱮᱱᱠᱷᱟᱱ ᱥᱟᱨᱤᱨᱤᱠ ᱨᱩᱯ ᱛᱮᱫᱚ ᱚᱱᱟ ᱫᱚ ᱠᱚᱢ ᱢᱟᱛᱨᱟ ᱨᱮ ᱦᱟᱱᱤᱠᱟᱨᱚᱠᱟ, ᱢᱮᱱᱠᱷᱟᱱ ᱯᱟᱹᱣᱨᱟᱹ ᱦᱟᱺᱰᱤ ᱫᱚ ᱟᱹᱰᱤ ᱡᱟᱹᱥᱛᱤ ᱜᱮ ᱦᱟᱱᱤᱠᱟᱨᱚᱠᱟ᱾ ᱢᱮᱱᱠᱷᱟᱱ ᱟᱫᱚᱛ ᱫᱚ, ᱵᱟᱹᱲᱤᱡ ᱟᱫᱚᱛ ᱫᱚ ᱡᱚᱛᱚ ᱜᱮ ᱦᱟᱱᱤᱠᱟᱨᱚᱠ ᱜᱮᱭᱟ, ᱢᱮᱱᱠᱷᱟᱱ ᱚᱱᱟ ᱫᱚ ᱟᱹᱰᱤ ᱡᱟᱹᱥᱛᱤ ᱜᱮ ᱵᱷᱤᱛᱨᱤ ᱵᱷᱤᱛᱨᱤ ᱛᱮ ᱠᱷᱚᱞᱚᱜᱼᱟ᱾ ᱟᱪᱪᱷᱟ᱾ ᱟᱪᱪᱷᱟ, ᱟᱢ ᱦᱚᱸᱢ ᱵᱟᱰᱟᱭ ᱧᱟᱢᱮᱫ ᱠᱟᱱ ᱜᱮᱭᱟ ᱱᱤᱛᱚᱜ ᱥᱤᱪᱪᱷᱤᱛ ᱨᱮᱱᱟᱜ, ᱥᱤᱪᱪᱷᱤᱛ ᱨᱮᱱᱟᱜ ᱪᱮᱫ ᱞᱮᱠᱟ ᱟᱢ ᱤᱭᱟᱹᱢ ᱟᱹᱭᱠᱟᱹᱣ ᱮᱫᱟ ᱵᱚᱞᱮ? ᱥᱟᱹᱨᱤᱜᱮ ᱡᱟᱹᱥᱛᱤ ᱜᱮᱵᱚᱱ ᱥᱤᱪᱪᱷᱤᱛᱚᱜ ᱠᱟᱱᱟ ᱥᱮ ᱠᱚᱢ ᱜᱮ ᱱᱤᱛ ᱠᱟᱛᱮ? ᱱᱤᱛ ᱠᱟᱛᱮ ᱫᱚ ᱡᱟᱹᱥᱛᱤ ᱫᱚ ᱵᱟᱝ ᱵᱚᱱ ᱥᱤᱪᱪᱷᱤᱛᱚᱜ ᱠᱟᱱᱟ, ᱢᱮᱱᱠᱷᱟᱱ ᱠᱷᱟᱛᱟ ᱨᱮᱫᱚ, ᱢᱚᱛᱞᱚᱵ, ᱨᱮᱡᱤᱥᱴᱟᱨ ᱨᱮᱫᱚ ᱰᱷᱮᱨ ᱠᱟᱭᱛᱮ ᱵᱚᱱ ᱚᱞ ᱯᱟᱲᱦᱟᱜ ᱠᱟᱱᱟ, ᱢᱮᱱᱠᱷᱟᱱ ᱡᱮ ᱨᱤᱭᱮᱞᱤᱴᱤ ᱠᱟᱱᱟ, ᱚᱱᱟ ᱨᱮᱫᱚ ᱟᱹᱰᱤ ᱠᱚᱢ ᱜᱮ, ᱦᱮᱸ ᱥᱮ? ᱟᱪᱪᱷᱟ, ᱟᱪᱪᱷᱟ᱾ ᱚᱱᱟ ᱨᱤᱭᱮᱞᱤᱴᱤ ᱨᱮ ᱮᱠᱫᱚᱢ ᱠᱚᱢ ᱜᱮ ᱵᱚᱞᱮ, ᱵᱟᱝ? ᱟᱹᱰᱤ ᱠᱚᱢ ᱛᱮ᱾ ᱢᱟᱱᱮ ᱵᱚᱦᱚᱜ ᱨᱮ ᱠᱚᱱᱯᱷᱤᱰᱮᱱᱥ ᱵᱟᱝ ᱛᱟᱦᱮᱱ ᱠᱟᱱᱟ, ᱵᱟᱝ ᱛᱟᱦᱮᱱ ᱠᱟᱱᱟ᱾ ᱱᱤᱛ ᱦᱚᱸ ᱟᱛᱳ ᱨᱮᱱ ᱜᱤᱫᱽᱨᱟᱹ ᱠᱚ ᱞᱟᱦᱟ ᱠᱮ ᱚᱯᱮᱪᱷᱟ ᱫᱚ ᱵᱟᱝ ᱠᱚ ᱯᱟᱲᱦᱟᱣ ᱫᱟᱲᱮᱭᱟᱜ ᱠᱟᱱᱟ᱾ ᱞᱟᱦᱟ ᱠᱚᱦᱚᱸ ᱡᱩᱫᱤ 5 ᱠᱞᱟᱥ ᱫᱷᱟᱹᱵᱤᱡ ᱮ ᱯᱟᱲᱦᱟᱣ ᱟᱠᱟᱱ ᱠᱷᱟᱡ, ᱩᱱᱤ ᱦᱚᱲ ᱦᱚᱸ ᱱᱤᱛᱚᱜ ᱢᱚᱡᱽ ᱜᱮ ᱯᱟᱲᱦᱟᱣ ᱫᱟᱲᱮᱭᱟᱜᱼᱟ᱾ ᱢᱮᱱᱠᱷᱟᱱ ᱱᱤᱛᱚᱜ ᱥᱟᱹᱨᱤ ᱜᱤᱫᱽᱨᱟᱹ ᱡᱩᱫᱤ 5 ᱠᱞᱟᱥ ᱫᱷᱟᱹᱵᱤᱡ ᱯᱟᱲᱦᱟᱣ ᱟᱠᱟᱱ ᱠᱷᱟᱡ, ᱩᱱᱤ ᱫᱚ 5 ᱨᱮᱭᱟᱜ ᱥᱯᱮᱞᱤᱝ ᱦᱚᱸ ᱵᱟᱭ ᱞᱟᱹᱭ ᱫᱟᱲᱮᱭᱟᱜᱼᱟ ᱢᱚᱡᱽ ᱛᱮ᱾ ᱥᱟᱹᱨᱤ ᱠᱟᱛᱷᱟ, ᱚᱱᱟ ᱫᱚ ᱮᱠᱫᱚᱢ ᱨᱟᱭᱤᱴ ᱠᱟᱛᱷᱟ ᱠᱟᱱᱟ᱾ 8 ᱠᱞᱟᱥ ᱦᱟᱹᱵᱤᱡ ᱨᱮᱱ ᱮᱢ ᱧᱮᱞ ᱠᱚᱣᱟ ᱮᱠᱫᱚᱢ ᱞᱮᱞᱦᱟ ᱞᱮᱞᱦᱟ᱾ ᱦᱳᱭ, 8 ᱫᱚ ᱪᱮᱫ, 9, 10 ᱦᱚᱸ ᱩᱱᱤ ᱦᱚᱸ ᱢᱚᱡᱽ ᱛᱮ ᱦᱤᱱᱫᱤ ᱠᱚᱱᱯᱷᱤᱰᱮᱱᱥ ᱠᱮ ᱥᱟᱛᱷ ᱵᱟᱭ ᱯᱟᱲᱦᱟᱣ ᱫᱟᱲᱮᱭᱟᱜᱼᱟ᱾ ᱦᱮᱸ ᱥᱮ? ᱛᱚ ᱩᱱᱠᱩ ᱠᱚ ᱜᱤᱫᱽᱨᱟᱹ ᱞᱟᱹᱜᱤᱫ ᱪᱮᱫ ᱞᱟᱹᱭ ᱥᱟᱱᱟᱭᱮᱫ ᱢᱮᱭᱟ ᱯᱟᱲᱦᱟᱣ ᱵᱟᱨᱮᱛᱮ? ᱤᱧ ᱫᱚ ᱯᱟᱲᱦᱟᱣ ᱵᱟᱲᱟ ᱛᱮᱫᱚ ᱱᱤᱭᱟᱹ ᱜᱮ ᱞᱟᱹᱞᱟᱹᱭ ᱥᱟᱱᱟᱧ ᱠᱟᱱᱟ ᱡᱮ ᱵᱚᱞᱮ ᱮᱡᱩᱠᱮᱥᱚᱱ ᱫᱚ ᱤᱥᱞᱤᱭᱮ ᱡᱟᱹᱨᱩᱨᱤ, ᱥᱚᱵᱥᱮ ᱯᱮᱦᱞᱮ ᱫᱚ ᱯᱮᱨᱮᱱᱴᱥ᱾ ᱟᱨ ᱯᱮᱨᱮᱱᱴᱥ ᱢᱟ ᱵᱟᱝ ᱠᱚ ᱜᱟᱭᱤᱰᱞᱟᱭᱤᱱ ᱫᱟᱲᱮᱭᱟᱠᱚ ᱠᱟᱱᱛᱮ ᱜᱤᱫᱽᱨᱟᱹ ᱦᱚᱸᱠᱚ ᱵᱤᱜᱽᱲᱟᱜ ᱠᱟᱱᱟ᱾ ᱟᱫᱚ ᱢᱮᱱᱫᱚ ᱯᱮᱨᱮᱱᱴᱥ ᱜᱮ ᱥᱚᱵᱥᱮ ᱵᱟᱹᱲᱤ ᱫᱚ ᱠᱟᱱᱟ, ᱡᱤᱢᱢᱮᱣᱟᱨᱤ ᱫᱚ, ᱪᱩᱸᱠᱤ ᱯᱮᱨᱮᱱᱴᱥᱟᱜ ᱜᱮ ᱠᱟᱱᱟ ᱵᱩᱡᱷᱟᱹᱣ, ᱡᱟᱵ ᱛᱟᱠ ᱟᱭᱟᱜ ᱢᱚᱛᱞᱚᱵ ᱡᱟᱸᱜᱟ ᱨᱮ ᱵᱟᱭ ᱛᱤᱸᱜᱩᱱᱟ, ᱛᱟᱵ ᱛᱟᱠ ᱯᱮᱨᱮᱱᱴᱥ ᱟᱱᱰᱟᱨ ᱨᱮᱜᱮ ᱛᱟᱦᱮᱱᱟ᱾ ᱟᱨ ᱩᱱᱤᱭᱟᱜ ᱜᱟᱭᱤᱰᱞᱟᱭᱤᱱ ᱛᱮᱜᱮ ᱡᱚᱛᱚ ᱠᱟᱹᱢᱤ ᱪᱤᱠᱟᱹᱭᱟ, ᱟᱨ ᱩᱱᱤᱭᱟᱜ ᱜᱟᱭᱤᱰᱞᱟᱭᱤᱱ ᱛᱮᱜᱮ ᱦᱩᱭᱩᱜᱼᱟ ᱠᱟᱹᱢᱤ᱾ ᱢᱮᱱᱫᱚ ᱯᱮᱨᱮᱱᱴᱥ ᱵᱚᱞᱮ ᱥᱤᱠᱠᱷᱤᱛᱚᱜ ᱫᱚᱨᱠᱟᱨ, ᱟᱨ ᱛᱟᱦᱚᱞᱮ ᱠᱷᱟᱱ ᱜᱤᱫᱽᱨᱟᱹ ᱦᱚᱸᱠᱚ ᱥᱤᱠᱠᱷᱤᱛᱚᱜᱼᱟ᱾ ᱯᱮᱨᱮᱱᱴᱥ ᱡᱟᱦᱟᱸᱭ ᱢᱮᱱᱟ, ᱚᱱᱟ ᱜᱮ ᱦᱩᱭᱩᱜᱼᱟ᱾ ᱟᱪᱪᱷᱟ, ᱢᱟᱱᱮ ᱟᱢᱟᱜ ᱚᱱᱩᱥᱟᱨ ᱱᱤᱛᱚᱜ ᱜᱤᱫᱽᱨᱟᱹ ᱜᱮᱠᱚ ᱠᱷᱟᱨᱟᱯ ᱜᱮᱭᱟ ᱥᱮ ᱯᱮᱨᱮᱱᱴᱥ ᱜᱮᱠᱚ ᱠᱷᱟᱨᱟᱯ ᱜᱮᱭᱟ? ᱢᱮᱱᱫᱚ ᱜᱤᱫᱽᱨᱟᱹ ᱫᱚ ᱚᱠᱚᱭ ᱨᱮᱱ? ᱯᱮᱨᱮᱱᱴᱥ ᱨᱮᱱ᱾ ᱟᱨ ᱯᱮᱨᱮᱱᱴᱥ ᱟᱜ ᱡᱟᱦᱟᱸ ᱞᱮᱠᱟᱭ ᱫᱚᱦᱚᱭᱮᱭᱟ ᱜᱤᱫᱽᱨᱟᱹ, ᱚᱱᱠᱟ ᱜᱮ ᱦᱩᱭᱩᱜᱼᱟ ᱜᱤᱫᱽᱨᱟᱹ ᱫᱚ᱾ ᱦᱮᱸ᱾ ᱢᱮᱱᱫᱚ ᱯᱮᱨᱮᱱᱴᱥ ᱜᱮ ᱡᱟᱹᱥᱛᱤ ᱠᱟᱭ ᱛᱮᱫᱚ᱾ ᱡᱟᱹᱥᱛᱤ ᱠᱟᱭ ᱛᱮ ᱵᱟᱝ? ᱦᱮᱸ᱾ ᱚᱱᱟᱛᱮ ᱥᱚᱵᱥᱮ ᱯᱮᱦᱞᱮ ᱯᱮᱨᱮᱱᱴᱥ, ᱦᱮᱸ, ᱢᱟᱱᱮ ᱥᱚᱵᱥᱮ ᱥᱩᱫᱷᱨᱟᱹ ᱪᱟᱹᱦᱤᱭᱮ ᱵᱟᱝ? ᱥᱩᱫᱷᱟᱹᱨ ᱫᱚᱨᱠᱟᱨ, ᱯᱮᱨᱮᱱᱴᱥ ᱨᱮᱜᱮ ᱥᱚᱵᱥᱮ ᱡᱤᱢᱢᱮᱣᱟᱨᱤ ᱫᱚ ᱚᱸᱰᱮ ᱜᱮ᱾ ᱛᱚ ᱟᱹᱰᱤ ᱱᱟᱯᱟᱭ ᱠᱟᱛᱷᱟ, ᱥᱟᱱᱟᱢ ᱠᱟᱛᱷᱟ ᱜᱮᱢ ᱞᱟᱹᱭ ᱯᱷᱚᱴᱮᱞ ᱪᱟᱵᱟ ᱠᱮᱫᱟ᱾ ᱥᱤᱪᱪᱷᱤᱛ ᱵᱟᱠᱷᱨᱟ ᱛᱮᱦᱚᱸ, ᱦᱟᱺᱰᱤ ᱵᱟᱠᱷᱨᱟ ᱛᱮᱦᱚᱸ, ᱟᱨ ᱱᱚᱜᱼᱚᱭ ᱰᱮᱵᱷᱞᱚᱯᱤᱝ ᱵᱟᱠᱷᱨᱟ ᱛᱮᱦᱚᱸ, ᱡᱟᱦᱟᱸ ᱟᱵᱚᱣᱟᱜ ᱥᱤᱪᱩᱭᱮᱥᱚᱱ ᱪᱟᱞᱟᱜ ᱠᱟᱱ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱠᱟᱛᱷᱟ᱾ ᱢᱟ ᱛᱚᱵᱮ ᱛᱮᱦᱮᱧ ᱫᱚ ᱤᱱᱠᱟ ᱜᱮ, ᱡᱚᱦᱟᱨ᱾ ᱡᱚᱦᱟᱨ᱾